ᱥᱟᱱᱟᱢ ᱠᱚ ᱡᱚᱦᱟᱨ᱾ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱵᱷᱤᱛᱤᱨ ᱨᱮ ᱢᱮᱱᱟᱜ ᱟᱠᱟᱫ ᱠᱩᱢᱵᱤᱨᱫᱟ ᱵᱟᱨᱩᱰᱤ ᱟᱹᱛᱩ ᱜᱨᱟᱢ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱯᱟᱨᱚᱢᱮᱱ 22 ᱰᱤᱥᱮᱢᱵᱚᱨ 2020 ᱦᱤᱞᱳᱜ ᱦᱟᱥᱟ ᱵᱷᱟᱥᱟ ᱡᱤᱛᱠᱟᱹᱨ ᱢᱟᱦᱟ ᱡᱟᱣ ᱥᱮᱨᱢᱟ ᱞᱮᱠᱟᱜᱮ ᱟᱹᱰᱤ ᱨᱟᱹᱥᱠᱟᱹ ᱥᱟᱛᱟᱞᱟᱜ ᱠᱚ ᱢᱟᱱᱟᱣ ᱥᱟᱹᱜᱩᱱ ᱟᱠᱟᱫᱟ᱾ ᱛᱚᱵᱮ ᱫᱮᱞᱟ ᱵᱚᱱ ᱵᱟᱹᱲᱛᱤ ᱵᱮᱣᱨᱟ ᱱᱚᱣᱟ ᱵᱷᱤᱰᱤᱭᱳ ᱛᱟᱞᱟ ᱛᱮᱵᱚᱱ ᱵᱟᱲᱟᱭᱟ᱾ ᱟᱹᱛᱩ ᱛᱟᱞᱮ ᱫᱚ ᱵᱟᱹᱨᱩᱰᱤ, ᱥᱚᱥᱚ ᱯᱚᱧᱪᱟᱭᱮᱛ ᱛᱟᱞᱮ, ᱵᱞᱚᱠ ᱛᱟᱞᱮ ᱵᱚᱦᱚᱲᱫᱟ᱾ ᱛᱚ ᱱᱚᱣᱟ ᱵᱟᱹᱨᱩᱰᱤ ᱟᱹᱛᱩ ᱨᱮ ᱛᱮᱦᱮᱧ 22 ᱰᱤᱥᱮᱢᱵᱚᱨ ᱟᱹᱰᱤ ᱨᱟᱹᱥᱠᱟᱹ ᱨᱮᱞᱮ ᱢᱟᱱᱟᱣ ᱟᱠᱟᱫᱼᱟ᱾ ᱜᱤᱫᱽᱨᱟᱹ ᱯᱤᱫᱽᱨᱟᱹ ᱴᱷᱮᱱ ᱠᱷᱚᱱᱟᱜ ᱡᱚᱛᱚ ᱟᱭᱳ ᱵᱟᱵᱟ ᱟᱨ ᱵᱚᱭᱦᱟ ᱠᱚ ᱟᱨ ᱡᱚᱛᱚ ᱦᱚᱲ ᱜᱮ ᱱᱮᱣᱛᱟ ᱯᱮᱲᱟ ᱠᱚ ᱦᱮᱡ ᱥᱮᱴᱮᱨ ᱟᱠᱟᱱ ᱡᱚᱛᱚ ᱠᱚᱜᱮ ᱟᱹᱞᱤᱧ ᱯᱟᱥᱴᱟ ᱠᱷᱚᱱᱟᱜ ᱡᱚᱦᱟᱨ᱾ ᱟᱹᱞᱤᱧ ᱞᱤᱧ ᱟᱥᱟᱭᱟ ᱟᱵᱚ ᱚᱞᱪᱤᱠᱤ ᱛᱮᱜᱮ ᱵᱚᱱ ᱚᱞᱚᱜ ᱢᱟ ᱟᱨ ᱟᱵᱚᱨᱮᱱ ᱜᱤᱫᱽᱨᱟᱹ ᱠᱚ ᱡᱮᱢᱚᱱ ᱟᱵᱚ ᱚᱞᱪᱤᱠᱤ ᱛᱮᱜᱮ ᱡᱚᱛᱚ ᱵᱚᱱ ᱯᱟᱲᱦᱟᱜ ᱢᱟ᱾ ᱟᱨ ᱟᱹᱞᱤᱧ ᱞᱤᱧ ᱟᱥᱟᱭᱟ, ᱟᱹᱞᱤᱧ ᱫᱚ ᱟᱹᱞᱤᱧᱟᱜ ᱠᱟᱛᱷᱟ ᱜᱮᱞᱤᱧ ᱨᱚᱲᱟ᱾ ᱪᱮᱫᱟᱜ ᱥᱮ ᱟᱹᱞᱤᱧ ᱦᱚᱸ ᱢᱤᱫᱴᱟᱝ ᱟᱥᱟ ᱢᱮᱰᱟᱢ ᱠᱟᱱᱟᱞᱤᱧ᱾ ᱞᱤᱧ ᱫᱟᱬᱟᱱ ᱠᱟᱱᱟᱞᱤᱧ, ᱥᱟᱱᱛᱟᱲ ᱫᱚ ᱟᱹᱰᱤ ᱦᱤᱨᱠᱟᱹ ᱜᱮᱠᱚ ᱧᱮᱞᱮᱫ ᱵᱚᱱᱟ ᱠᱚ᱾ ᱟᱨ ᱡᱮᱢᱚᱱ ᱛᱮ ᱟᱹᱞᱤᱧ ᱦᱚᱸ ᱡᱟᱱᱟᱢ ᱚᱲᱟᱜ ᱨᱮᱠᱚ ᱯᱟᱲᱦᱟᱣ ᱦᱚᱪᱚ ᱞᱮᱫ ᱞᱤᱧᱟ 9 ᱠᱞᱟᱥ ᱦᱟᱹᱵᱤᱡ ᱜᱮ ᱩᱲᱤᱭᱟ ᱛᱮ᱾ ᱟᱹᱞᱤᱧ ᱞᱤᱧ ᱡᱚᱠᱷᱚᱱ ᱞᱤᱧ ᱴᱷᱟᱶ ᱮᱱᱟ, ᱟᱹᱞᱤᱧ ᱞᱤᱧ ᱦᱚᱲᱮ ᱪᱮᱫ ᱮ ᱢᱮᱱᱟ, ᱟᱵᱚ ᱫᱚ ᱚᱞᱪᱤᱠᱤ ᱛᱮᱵᱚᱱ ᱚᱞᱚᱜᱼᱟ, ᱟᱭᱳ ᱵᱟᱵᱟ ᱵᱟᱠᱚ ᱚᱞ ᱯᱟᱲᱦᱟᱣ ᱦᱚᱪᱚ ᱟᱠᱟᱫ ᱢᱮᱭᱟ ᱚᱞᱪᱤᱠᱤ ᱛᱮ, ᱤᱧᱤᱧ ᱚᱞ ᱯᱟᱲᱦᱟᱣ ᱦᱚᱪᱚ ᱢᱮᱭᱟ᱾ ᱤᱧ ᱠᱚ ᱚᱞ ᱯᱟᱲᱦᱟᱣ ᱦᱚᱪᱚ ᱠᱤᱫᱤᱧᱟ, ᱤᱧᱤᱡ ᱦᱚᱲ +2 ᱤᱧ ᱯᱟᱥ ᱟᱠᱟᱫᱼᱟ ᱟᱵᱚ ᱚᱞᱪᱤᱠᱤ ᱛᱮ᱾ ᱟᱨ ᱤᱧ ᱱᱚᱜᱼᱚᱭ ᱫᱟᱬᱟᱱ ᱠᱟᱱ ᱜᱮᱭᱟ, ᱱᱚᱜᱼᱚᱭ ᱜᱚᱴᱟ ᱩᱱᱠᱩ ᱯᱮᱥᱮᱱᱴ ᱠᱚ ᱤᱫᱤᱭᱮᱫ ᱠᱚᱣᱟ, ᱜᱤᱫᱽᱨᱟᱹ ᱟᱭᱳ ᱠᱚ ᱡᱟᱦᱟᱸ ᱠᱚ ᱤᱫᱤᱭᱮᱫ ᱠᱚᱣᱟ, ᱚᱸᱰᱮ ᱟᱹᱰᱤ ᱟᱹᱰᱤ ᱠᱚᱥᱴᱚᱧ ᱵᱷᱳᱜᱮᱜᱼᱟ᱾ ᱪᱮᱠᱟᱛᱮ ᱟᱵᱚ ᱢᱟ ᱥᱟᱱᱛᱟᱲ ᱠᱟᱱᱟ ᱵᱚᱱ, ᱟᱹᱫᱤᱵᱟᱹᱥᱤ, ᱚᱠᱚᱭ ᱦᱚᱸ ᱵᱟᱠᱚ ᱠᱷᱟᱹᱛᱤᱨᱟᱹᱧ ᱠᱟᱱᱟ᱾ ᱤᱧ ᱡᱟᱦᱟᱸ ᱯᱷᱚᱞᱚ ᱨᱮ ᱤᱧ ᱦᱟᱸᱜ ᱤᱧ ᱵᱩᱡᱷᱟᱹᱣ ᱟᱠᱟᱫ, ᱧᱤᱫᱟᱹ ᱧᱩᱛᱟᱹ ᱫᱤᱱ ᱵᱮᱲᱟ ᱫᱤᱱ ᱨᱟᱛ ᱡᱟᱦᱟᱸ ᱛᱤᱱᱟᱹᱜ ᱜᱮ ᱟᱹᱰᱤ ᱠᱚᱥᱴᱚ ᱠᱟᱛᱮ ᱢᱟᱱᱮ ᱤᱧ ᱡᱟᱦᱟᱸ ᱞᱮᱠᱟᱨᱮ ᱟᱵᱚ ᱦᱚᱲᱤᱧ ᱚᱣᱟᱨ ᱟᱠᱟᱫ ᱠᱚᱣᱟ᱾ ᱚᱣᱟᱨ ᱟᱠᱟᱫ ᱠᱚᱣᱟᱹᱧ᱾ ᱟᱨ ᱱᱚᱜᱼᱚᱭ ᱤᱧ ᱟᱥᱟ ᱦᱤᱥᱟᱹᱵ ᱛᱮ ᱡᱟᱦᱟᱸ ᱨᱮᱜᱮ ᱴᱨᱮᱱᱤᱝ ᱠᱚᱠᱚ ᱵᱷᱮᱡᱟᱭᱮᱫ ᱞᱮᱭᱟ, ᱛᱚ ᱤᱧ ᱫᱚ ᱮᱱᱮᱡ ᱥᱮᱨᱮᱧ ᱡᱟᱦᱟᱸ ᱠᱚ ᱢᱮᱛᱟ ᱞᱮᱭᱟ, ᱤᱧ ᱫᱚ ᱩᱲᱤᱭᱟᱹ ᱛᱮᱫᱚ ᱵᱟᱝᱟ, ᱟᱵᱚ ᱚᱞᱪᱤᱠᱤ ᱛᱮ, ᱟᱵᱚ ᱥᱟᱶᱛᱟ ᱨᱮᱭᱟᱜ ᱡᱟᱦᱟᱸ ᱮᱱᱮᱡ ᱥᱮᱨᱮᱧ, ᱚᱱᱟ ᱛᱮᱜᱮᱞᱮ ᱮᱱᱮᱡ ᱥᱮᱨᱮᱧᱟᱹᱧ ᱡᱚᱛᱚᱣᱟᱜ᱾ ᱤᱧ ᱫᱚ ᱟᱵᱚᱣᱟᱜ ᱚᱞᱪᱤᱠᱤ ᱛᱮᱜᱮ ᱡᱚᱛᱚᱣᱟᱜ ᱤᱧ ᱤᱭᱟᱹᱭᱟ, ᱢᱟᱱᱮ ᱮᱱᱮᱡ ᱥᱮᱨᱮᱧ᱾ ᱱᱤᱭᱟᱹ ᱫᱷᱟᱣ ᱛᱟᱞᱮ ᱰᱤᱥᱮᱢᱵᱚᱨ 17 ᱠᱷᱚᱱᱟᱜ ᱴᱨᱮᱱᱤᱝ ᱛᱟᱞᱮ ᱦᱩᱭ ᱞᱮᱱᱟ᱾ ᱳᱭ 4 ᱫᱤᱱ ᱛᱟᱞᱮ ᱦᱩᱭᱮᱱᱟ, 20 ᱛᱟᱹᱨᱤᱠᱷ ᱦᱤᱞᱳᱜ᱾ 20 ᱛᱟᱹᱨᱤᱠᱷ ᱦᱤᱞᱳᱜ ᱟᱞᱮ ᱚᱠᱟᱨᱮ ᱥᱩᱠᱚᱨ ᱵᱷᱟᱜᱽᱜᱚ ᱥᱮᱨ ᱮ ᱢᱮᱱ ᱠᱮᱜᱼᱟ, ᱮᱱᱮᱡ ᱯᱮ ᱵᱟᱠᱷᱟᱱ ᱥᱮᱨᱮᱧ ᱯᱮ᱾ ᱤᱧ ᱚᱱᱟ ᱵᱚᱦᱚᱲᱫᱟ ᱤᱭᱟᱹ ᱠᱷᱚᱱᱟᱜ, ᱢᱟᱱᱮ ᱟᱵᱚ ᱵᱚᱦᱚᱲᱫᱟ ᱥᱚᱵ ᱥᱮᱱᱴᱟᱨ ᱠᱷᱚᱱᱟᱜ ᱤᱧ ᱜᱮ ᱮᱱᱮᱡ ᱥᱮᱨᱮᱧ ᱟᱵᱚ ᱟᱹᱫᱤᱵᱟᱹᱥᱤ ᱨᱮᱭᱟᱜ ᱤᱧ ᱜᱮ ᱵᱮᱥᱤᱧ ᱜᱟᱱᱟ᱾ ᱮᱱᱠᱷᱟᱱ ᱫᱚ ᱤᱧ ᱜᱮᱠᱚ ᱧᱩᱛᱩᱢᱤᱧᱟ᱾ ᱛᱟᱨᱯᱚᱨᱮ ᱞᱟᱜᱽᱲᱮᱧ ᱥᱮᱨᱮᱧ ᱠᱮᱜᱼᱟ᱾ ᱞᱟᱜᱽᱲᱮ ᱥᱮᱨᱮᱧ ᱦᱤᱥᱟᱹᱵ ᱛᱮ ᱟᱹᱞᱤᱧ ᱥᱟᱨ ᱢᱤᱫᱴᱟᱝ ᱥᱩᱯᱟᱨᱵᱷᱟᱭᱡᱟᱨ ᱛᱟᱞᱮ, ᱩᱱᱤ ᱱᱚᱝᱠᱟᱱᱟᱜ ᱤᱭᱟᱹ ᱥᱠᱨᱤᱱ ᱴᱟᱪ ᱢᱳᱵᱟᱭᱤᱞ ᱛᱮᱜᱮ ᱜᱟᱱᱟᱭ ᱪᱟᱹᱞᱩ ᱟᱹᱫᱤᱧᱟ, ᱢᱟᱱᱮ ᱟᱵᱚ ᱥᱟᱶᱛᱟ ᱨᱮᱭᱟᱜ ᱥᱮᱨᱮᱧ, ᱚᱱᱟᱛᱮ ᱮᱱᱮᱡ ᱦᱚᱸᱧ ᱮᱱᱮᱡ ᱠᱮᱜᱼᱟ᱾ ᱛᱚ ᱟᱹᱞᱤᱧ ᱨᱮᱱ ᱢᱮᱰᱤᱠᱮᱞ ᱱᱚᱰᱮ ᱵᱚᱦᱚᱲᱫᱟ ᱨᱮᱱ ᱟᱹᱰᱤ ᱠᱚ ᱠᱩᱥᱤᱭᱟᱹᱧᱟ᱾ ᱤᱱᱟᱹᱜ ᱜᱮ ᱢᱮᱱ ᱠᱟᱛᱮ ᱤᱧ ᱫᱚᱧ ᱵᱚᱦᱚᱲᱫᱟ ᱨᱳᱰ ᱡᱷᱚᱨᱟᱰᱤ ᱠᱷᱚᱱ ᱡᱚᱜᱚᱱᱱᱟᱛᱷ ᱢᱟᱱᱰᱤ ᱟᱨ ᱞᱟᱞᱢᱳᱦᱚᱱ ᱠᱤᱥᱠᱩ ᱛᱤᱠᱤᱱᱟᱜ ᱨᱤᱯᱳᱨᱴ, ᱢᱟᱨᱥᱟᱞ ᱢᱤᱰᱤᱭᱟ, ᱳᱰᱤᱥᱟ᱾